ᱩᱱ ᱥᱚᱢᱚᱭ ᱯᱟᱨᱞᱟᱢᱮᱱᱴ ᱮ ᱪᱟᱞᱟᱣ᱾ ᱵᱟᱰᱟᱭ ᱯᱮ ᱥᱮ ᱵᱟᱝ? ᱵᱟᱰᱟᱭ ᱯᱮ ᱥᱮ ᱵᱟᱝ? ᱰᱟᱠᱛᱟᱨ ᱵᱤ ᱟᱨ ᱟᱢᱵᱮᱫᱠᱟᱨ ᱠᱚᱝᱜᱨᱮᱥ ᱯᱟᱨᱴᱤ ᱠᱷᱚᱱ ᱜᱮ ᱴᱤᱠᱤᱴ ᱠᱚ ᱮᱢᱟᱫᱮ ᱛᱟᱦᱮᱱᱟ ᱩᱱ ᱥᱚᱢᱚᱭ᱾ ᱟᱨ ᱴᱤᱠᱤᱴ ᱦᱟᱛᱟᱣ ᱠᱟᱛᱮ ᱜᱮ ᱩᱱᱤ ᱯᱟᱨᱞᱟᱢᱮᱱᱴ ᱨᱮ ᱪᱟᱞᱟᱣ ᱟᱨ ᱠᱟᱹᱱᱩᱱ ᱢᱚᱱᱛᱨᱤ ᱠᱚ ᱵᱮᱱᱟᱣ ᱞᱮᱫᱮᱭᱟ᱾ ᱵᱟᱰᱟᱭ ᱯᱮ ᱥᱮ ᱵᱟᱝ? ᱵᱟᱰᱟᱭ ᱯᱮ, ᱦᱮᱸ? ᱨᱟᱡᱽᱥᱚᱵᱷᱟ ᱠᱷᱚᱱ, ᱦᱮᱸ? ᱵᱟᱰᱟᱭ ᱯᱮ ᱥᱮ ᱵᱟᱝ? ᱵᱟᱯᱮ ᱵᱟᱰᱟᱭᱟ? ᱦᱳᱭ, ᱠᱟᱹᱱᱩᱱ ᱢᱚᱱᱛᱨᱤ ᱨᱟᱡᱽᱥᱚᱵᱷᱟ ᱠᱷᱚᱱ ᱩᱱᱤ ᱠᱚ ᱵᱮᱱᱟᱣ ᱞᱮᱫᱮᱭᱟ᱾ ᱟᱨ ᱩᱱᱤ ᱜᱮ ᱥᱚᱝᱵᱤᱫᱷᱟᱱ ᱚᱞ ᱨᱮᱱᱟᱜ ᱫᱟᱭᱤᱛᱛᱚ ᱫᱚᱠᱚ ᱮᱢᱟᱫᱮᱭᱟ᱾ ᱴᱷᱤᱠ ᱜᱮᱭᱟ? ᱛᱚ ᱚᱸᱰᱮ ᱢᱟᱭ ᱚᱞ ᱟᱠᱟᱫ, ᱚᱸᱰᱮ ᱢᱟ ᱚᱞ ᱜᱮ ᱢᱮᱱᱟᱜ, ᱱᱤᱭᱟᱹ ᱫᱤᱥᱚᱢ ᱫᱚ ᱜᱚᱱᱚᱛᱚᱱᱛᱨᱚ ᱫᱤᱥᱚᱢ, ᱯᱨᱚᱡᱟᱛᱚᱱᱛᱨᱚ ᱫᱤᱥᱚᱢ, ᱨᱟᱡᱽᱟᱹᱨᱤ ᱛᱮᱜᱮ ᱱᱚᱰᱮ ᱫᱚ ᱫᱤᱥᱚᱢ ᱪᱟᱞᱟᱜᱼᱟ᱾ ᱟᱨ ᱡᱟᱦᱟᱸᱭ ᱠᱚ ᱞᱟᱹᱭᱮᱫ ᱠᱟᱱᱟ, ᱛᱤᱱᱟᱹᱜ ᱠᱚ ᱞᱟᱹᱭᱫᱟ, 13 ᱠᱷᱟ ᱥᱮ ᱠᱷᱚ, 13 ᱠᱚ ᱨᱮᱱᱟᱜ, ᱛᱚ ᱚᱸᱰᱮ ᱫᱚ ᱪᱮᱫ ᱚᱞ ᱢᱮᱱᱟᱜᱼᱟ, ᱡᱟᱦᱟᱸᱭ ᱠᱚ ᱵᱟᱰᱟᱭᱟ? ᱪᱮᱫ ᱚᱞ ᱢᱮᱱᱟᱜᱼᱟ? ᱵᱟᱹᱵᱩ ᱨᱟᱡᱽᱱᱤᱛᱤᱭᱟ? ᱚᱱᱟ ᱚᱞ ᱢᱮᱱᱟᱜᱼᱟ? ᱚᱱᱟ ᱚᱞ ᱢᱮᱱᱟᱜᱼᱟ? ᱨᱩᱲᱤ ᱯᱨᱚᱛᱷᱟ᱾ ᱨᱩᱲᱤ ᱯᱨᱚᱛᱷᱟ ᱫᱚ ᱪᱮᱫ? ᱪᱮᱫ ᱚᱞ ᱢᱮᱱᱟᱜᱼᱟ? ᱚᱱᱟ ᱚᱞ ᱢᱮᱱᱟᱜᱼᱟ ᱚᱸᱰᱮ? ᱚᱞ ᱢᱮᱱᱟᱜᱼᱟ ᱚᱸᱰᱮ? ᱱᱤᱭᱟᱹ ᱫᱚ ᱢᱚᱡᱽ ᱛᱮᱦᱚᱸ ᱵᱟᱠᱚ ᱧᱮᱞ ᱠᱟᱫᱟ ᱩᱱᱠᱩ᱾ ᱴᱷᱤᱠ ᱜᱮᱭᱟ, ᱥᱟᱦᱮᱵ ᱮ ᱞᱟᱹᱭ ᱠᱟᱫᱟ 241 ᱟᱨ 242, ᱚᱱᱟ ᱠᱷᱚᱱ᱾ ᱴᱷᱤᱠ ᱜᱮᱭᱟ? 213, ᱚᱱᱟ ᱜᱮ 213, ᱦᱮᱸ? 213 ᱨᱮᱱᱟᱜ ᱠᱷᱚ, 213 ᱨᱮᱱᱟᱜ ᱠᱷᱚ, ᱠᱷᱚ, ᱜᱚ, ᱚᱱᱟ ᱫᱷᱟᱹᱵᱤᱡ ᱫᱚ ᱵᱟᱠᱚ ᱧᱮᱞ ᱟᱠᱟᱫᱟ᱾ ᱚᱸᱰᱮ ᱫᱚ ᱱᱚᱣᱟ ᱚᱞ ᱢᱮᱱᱟᱜᱼᱟ, ᱚᱸᱰᱮ ᱫᱚ ᱱᱚᱣᱟ ᱚᱞ ᱢᱮᱱᱟᱜᱼᱟ, ᱡᱟᱦᱟᱸ ᱜᱨᱟᱢ ᱥᱚᱝᱥᱚᱫ ᱠᱚ ᱢᱮᱛᱟᱜ ᱠᱟᱱᱟ ᱛᱚ, ᱜᱨᱟᱢ ᱥᱚᱵᱷᱟ᱾ ᱜᱨᱟᱢ ᱥᱚᱵᱷᱟ ᱫᱚ ᱯᱚᱧᱪᱟᱭᱮᱛ ᱚᱸᱰᱮ ᱠᱚ ᱵᱮᱱᱟᱣ ᱡᱟᱦᱟᱸ, ᱚᱱᱟ ᱵᱷᱤᱛᱨᱤ ᱨᱮ 30 ᱡᱚᱱ, 30% ᱫᱚ ᱢᱚᱦᱤᱞᱟ ᱜᱮᱠᱚ ᱛᱟᱦᱮᱱᱟ ᱚᱱᱟ ᱜᱨᱟᱢ ᱥᱚᱝᱥᱚᱫ ᱨᱮ᱾ ᱟᱨ ᱚᱸᱰᱮ ᱫᱚ ᱩᱱᱱᱚᱭᱚᱱ ᱨᱮᱱᱟᱜ ᱜᱟᱞᱢᱟᱨᱟᱣ᱾ ᱪᱮᱫ ᱩᱱᱱᱚᱭᱚᱱ? ᱜᱨᱟᱢ ᱨᱮ ᱩᱱᱱᱚᱭᱚᱱ, ᱡᱟᱦᱟᱸ ᱪᱮᱫ ᱪᱮᱫ ᱰᱟᱦᱟᱨ, ᱯᱟᱱᱤᱭᱚ ᱡᱚᱞ, ᱮᱢᱟᱱ ᱛᱮᱢᱟᱱ, ᱱᱚᱣᱟ ᱠᱚ ᱜᱟᱞᱢᱟᱨᱟᱣ ᱠᱟᱛᱮ ᱚᱱᱟ ᱥᱚᱝᱥᱚᱫ ᱨᱮ ᱵᱤᱞ ᱠᱚ ᱯᱟᱥᱟ᱾ ᱯᱟᱥ ᱠᱟᱛᱮ ᱟᱨ ᱯᱚᱧᱪᱟᱭᱮᱛ ᱢᱮᱢᱵᱟᱨ ᱨᱮ ᱪᱟᱞᱟᱜᱼᱟ, ᱚᱱᱟ ᱠᱚ ᱠᱩᱞᱟ, ᱠᱩᱞ ᱠᱮ ᱵᱟᱫ ᱚᱱᱟ ᱟᱫᱷᱟᱨ ᱛᱮ ᱪᱮᱫ ᱠᱚ ᱢᱮᱛᱟᱜ ᱠᱟᱱᱟ, ᱠᱟᱹᱢᱤ ᱪᱟᱞᱟᱜᱼᱟ᱾ ᱚᱸᱰᱮ ᱫᱚ ᱚᱞ ᱫᱚ ᱵᱟᱹᱱᱩᱜᱼᱟ ᱱᱚᱣᱟ ᱠᱤ ᱱᱩᱠᱩ ᱢᱟᱹᱡᱷᱤ ᱦᱟᱲᱟᱢ ᱜᱮᱠᱚ ᱥᱟᱥᱚᱱ᱾ ᱢᱟᱹᱡᱷᱤ ᱦᱟᱲᱟᱢ ᱠᱚ ᱥᱟᱥᱚᱱ, ᱚᱱᱠᱟ ᱫᱚ ᱵᱟᱝ᱾ ᱩᱱᱠᱩ ᱡᱟᱦᱟᱸᱭ ᱯᱚᱧᱪᱟᱭᱮᱛ ᱠᱚ ᱪᱩᱱᱟᱹᱣ ᱟᱠᱟᱱ, ᱩᱱᱠᱩ ᱡᱟᱦᱟᱸᱭ ᱯᱚᱧᱪᱟᱭᱮᱛ ᱠᱚ ᱪᱩᱱᱟᱹᱣ ᱟᱠᱟᱱ, ᱚᱱᱟ ᱜᱨᱟᱢ ᱥᱚᱝᱥᱚᱫ ᱦᱩᱭᱩᱜᱼᱟ, ᱚᱱᱟ ᱥᱚᱝᱥᱚᱫ ᱨᱮ ᱚᱱᱟ ᱠᱟᱛᱷᱟ ᱫᱚᱠᱚ ᱚᱞᱟ, ᱨᱮᱡᱩᱞᱩᱥᱚᱱ ᱠᱚ ᱢᱮᱱᱟ᱾ ᱟᱞᱮ ᱚᱱᱟ ᱠᱚᱜᱮ ᱵᱟᱲᱟᱭ, ᱜᱨᱟᱢ ᱥᱚᱝᱥᱚᱫ᱾ ᱚᱱᱟᱨᱮ 14-15E ᱥᱮᱫ ᱫᱚ ᱵᱟᱠᱚ ᱪᱟᱞᱟᱣ ᱠᱟᱱᱟ, ᱚᱱᱟ ᱠᱚ ᱧᱮᱞ᱾ ᱱᱤᱭᱟᱹ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱᱟ᱾ ᱵᱷᱳᱴ ᱢᱟᱫᱽᱫᱷᱚᱢ ᱛᱮᱜᱮ ᱯᱚᱧᱪᱟᱭᱮᱛ ᱯᱨᱚᱫᱷᱟᱱ, MLA, MP, ᱤᱱᱤ ᱟᱫᱟᱨᱥ ᱡᱟᱦᱟᱸ ᱜᱮ ᱱᱤᱭᱟᱹ ᱫᱤᱥᱚᱢ ᱨᱮ ᱡᱟᱦᱟᱱᱟᱜ ᱜᱮ ᱦᱩᱭᱩᱜ, ᱡᱚᱛᱚ ᱜᱮ ᱵᱷᱳᱴ ᱟᱫᱷᱟᱨ ᱛᱮ ᱦᱩᱭᱩᱜᱼᱟ᱾ ᱠᱟᱨᱚᱱ ᱵᱟᱰᱟᱭ ᱠᱟᱜ ᱯᱮ, ᱱᱤᱭᱟᱹ ᱢᱟᱲᱟᱝ ᱫᱚ ᱨᱟᱡᱟ ᱠᱚ ᱥᱟᱥᱚᱱᱮᱫ ᱛᱟᱦᱮᱱᱟ, ᱡᱮᱨᱚᱠᱚᱢ ᱱᱮᱯᱟᱞ ᱨᱮ, ᱱᱮᱯᱟᱞ ᱵᱷᱩᱴᱟᱱ ᱠᱚᱨᱮ, ᱡᱟᱦᱟᱸ ᱫᱚ ᱨᱟᱡᱟᱣᱟᱜ ᱠᱟᱛᱷᱟ ᱛᱮ ᱱᱤᱭᱟᱹ ᱫᱤᱥᱚᱢ ᱫᱚ ᱯᱚᱨᱤᱪᱟᱞᱚᱱᱟ ᱠᱟᱱᱟ᱾ ᱨᱟᱡᱟ ᱦᱚᱯᱚᱱ ᱨᱟᱡᱟ ᱜᱮ ᱦᱩᱭᱩᱜᱼᱟ᱾ ᱛᱚ ᱚᱱᱟ ᱠᱚ ᱨᱟᱹᱯᱩᱫ ᱠᱮᱫᱟ᱾ ᱨᱟᱹᱯᱩᱫ ᱠᱟᱛᱮ ᱪᱮᱫ ᱠᱚ ᱜᱚᱴᱟ ᱠᱮᱫᱟ? ᱡᱮ ᱱᱤᱭᱟᱹ ᱫᱤᱥᱚᱢ ᱡᱚᱠᱷᱚᱱ ᱯᱚᱨᱤᱪᱟᱞᱚᱱᱟᱜᱼᱟ, ᱮᱱᱠᱷᱟᱱ ᱡᱚᱛᱚ ᱦᱚᱲᱟᱜ ᱛᱤ ᱨᱮᱜᱮ ᱯᱟᱣᱟᱨ ᱫᱚ ᱦᱩᱭᱩᱜᱼᱟ᱾ ᱢᱤᱫᱴᱮᱱ ᱞᱮᱝᱲᱟ ᱠᱚᱲᱟ ᱦᱚᱲ ᱡᱩᱫᱤ ᱥᱟᱱᱟᱢ ᱦᱚᱲ ᱛᱮ ᱡᱩᱫᱤ ᱠᱚ ᱵᱷᱳᱴ ᱟᱭᱟ, ᱩᱱᱤ ᱦᱚᱸ ᱯᱨᱚᱫᱷᱟᱱ ᱢᱚᱱᱛᱨᱤ ᱦᱩᱭ ᱫᱟᱲᱮᱭᱟᱜᱼᱟ᱾ ᱵᱟᱲᱟᱭ ᱯᱮ ᱥᱮ? ᱦᱳᱭ᱾ ᱢᱮᱱᱠᱷᱟᱱ ᱴᱷᱤᱠ ᱡᱟᱭᱜᱟ ᱨᱮ ᱡᱩᱫᱤ ᱵᱷᱳᱴ ᱮᱢ ᱮᱢᱟ, ᱴᱷᱤᱠ ᱜᱮ ᱨᱮᱡᱟᱞᱴ ᱮᱢ ᱧᱟᱢᱟ᱾ ᱟᱨ ᱡᱩᱫᱤ ᱵᱮᱴᱷᱤᱠ ᱡᱟᱭᱜᱟ ᱨᱮ ᱡᱩᱫᱤ ᱵᱷᱳᱴ ᱮᱢ ᱮᱢᱟ, ᱚᱱᱠᱟ ᱵᱮᱴᱷᱤᱠ ᱜᱮ ᱨᱮᱡᱟᱞᱴ ᱮᱢ ᱧᱟᱢᱟ᱾ ᱴᱷᱤᱠ ᱜᱮᱭᱟ? ᱚᱱᱟ ᱞᱟᱹᱜᱤᱫ ᱛᱮ ᱟᱵᱚ ᱫᱚ ᱱᱚᱜᱼᱚ ᱱᱚᱝᱠᱟ ᱠᱤᱪᱷᱩ ᱱᱩᱠᱩ ᱫᱚᱠᱚ ᱦᱩᱭᱩᱜ ᱠᱟᱱᱟ ᱯᱚᱞᱤᱴᱤᱠᱟᱞ ᱮᱡᱮᱱᱴ, ᱢᱟᱱᱮ ᱫᱟᱞᱟᱞ᱾ ᱡᱟᱦᱟᱸᱭ ᱱᱚᱝᱠᱟ ᱠᱚ ᱞᱟᱹᱭ ᱟᱵᱚᱱ ᱠᱟᱱ, ᱯᱚᱞᱤᱴᱤᱠᱟᱞ ᱮᱡᱮᱱᱴ ᱟᱨ ᱫᱟᱞᱟᱞ ᱠᱟᱱᱟ ᱠᱚ᱾ ᱠᱟᱨᱚᱱ ᱩᱱᱠᱩ ᱴᱷᱮᱱ ᱵᱷᱳᱴᱟᱨ ᱠᱟᱨᱰ ᱢᱮᱱᱟᱜᱼᱟ ᱥᱮ ᱵᱟᱝ? ᱟᱯᱮ ᱠᱚ ᱵᱟᱝ ᱧᱮᱞ ᱜᱮᱭᱟ? ᱢᱮᱱᱟᱜ ᱜᱮᱭᱟ᱾ ᱪᱮᱫᱟᱜ ᱢᱮᱱᱟᱜ ᱛᱟᱢᱟ? ᱞᱟᱹᱭ ᱢᱮ᱾ ᱦᱮᱸ, ᱪᱮᱫᱟᱜ ᱡᱮᱨᱮᱫᱟ? ᱟᱞᱮ ᱥᱟᱞᱟᱜ ᱞᱮ ᱡᱮᱨᱮᱫᱟ, ᱵᱷᱳᱴᱟᱨ ᱠᱟᱨᱰ, ᱡᱚᱱᱢᱚ ᱥᱟᱨᱴᱤᱯᱷᱤᱠᱮᱴ ᱡᱚᱛᱚ ᱡᱮᱨᱮᱫ᱾ ᱦᱳᱭ, voter card, Aadhaar card, PAN card, ᱪᱮᱫ ᱠᱟᱨᱰ ᱢᱮᱱᱟᱜᱼᱟ, ᱡᱚᱛᱚ ᱡᱮᱨᱮᱫ ᱪᱟᱵᱟᱭᱟ᱾ ᱦᱳᱭ, ᱨᱟᱡᱽᱱᱤᱛᱤ ᱵᱚᱱᱫᱚ, ᱪᱮᱫ ᱞᱮᱠᱟᱢ ᱛᱟᱦᱮᱸ ᱠᱟᱱᱟ ᱚᱱᱠᱟ ᱜᱮ᱾ ᱥᱮ ᱪᱮᱫ ᱞᱮᱠᱟ? ᱟᱝᱨᱚᱵ ᱫᱚᱛᱚ ᱠᱚ ᱡᱚᱛᱚ ᱞᱟᱢᱴᱟ ᱞᱟᱢᱴᱤ ᱠᱟᱛᱮ ᱛᱟᱦᱮᱸ ᱠᱟᱱᱟ᱾ ᱥᱮ ᱪᱮᱫ ᱞᱮᱠᱟ? ᱪᱮᱫ ᱞᱮᱠᱟᱢ ᱡᱟᱱᱟᱢ ᱠᱟᱱᱟ ᱚᱱᱠᱟ ᱜᱮ ᱛᱟᱦᱮᱱ ᱢᱮ᱾ ᱥᱚᱨᱠᱟᱨᱟᱜ ᱞᱟᱵᱷ ᱟᱨ ᱚᱱᱟ ᱫᱚ ᱟᱫᱷᱟᱨ ᱠᱟᱨᱰ᱾ ᱦᱳᱭ, ᱪᱮᱫ ᱦᱚᱸ ᱟᱞᱚᱢ ᱦᱟᱛᱟᱣᱟ᱾ ᱡᱟᱦᱟᱸᱭ ᱱᱚᱝᱠᱟ ᱠᱚ ᱞᱟᱹᱭᱫᱟ, ᱱᱩᱠᱩ ᱵᱟᱰᱟᱭ ᱠᱟᱱᱟ ᱚᱠᱟ ᱚᱠᱟ ᱴᱤᱢ ᱨᱮᱱ ᱫᱟᱞᱟᱞ ᱠᱟᱱᱟᱭ, ᱩᱱᱤ ᱫᱚ ᱯᱨᱚᱢᱳᱴᱟᱨ ᱠᱟᱱᱟᱭ᱾ ᱵᱩᱡᱷᱟᱹᱣ? ᱯᱨᱚᱢᱳᱴᱟᱨ ᱫᱟᱞᱟᱞ ᱠᱟᱱᱟ ᱠᱚ᱾ ᱠᱟᱨᱚᱱ ᱩᱱᱠᱩ ᱫᱚ ᱥᱟᱸᱜᱮ ᱦᱚᱲ ᱱᱚᱣᱟ ᱢᱮᱱ ᱠᱟᱛᱮ ᱡᱩᱢᱤᱫ ᱟᱨ ᱪᱟᱞᱟᱣ ᱠᱟᱛᱮ ᱵᱷᱳᱴ ᱟᱹᱜᱩ ᱦᱩᱭᱩᱜᱼᱟ᱾ ᱵᱟᱝᱜᱟᱞ ᱨᱮ ᱱᱚᱝᱠᱟ ᱠᱚ ᱞᱟᱹᱭ ᱦᱚᱪᱚ ᱞᱮᱫ ᱜᱮᱭᱟ᱾ ᱢᱟᱹᱡᱷᱤ ᱯᱟᱨᱜᱟᱱᱟ ᱢᱚᱦᱚᱞ ᱠᱚ ᱮᱢᱟᱱ ᱛᱮᱢᱟᱱ᱾ ᱴᱷᱤᱠ ᱜᱮᱭᱟ, ᱱᱤᱛᱚᱜ ᱠᱚ ᱢᱚᱦᱚᱞ ᱠᱚ ᱢᱮᱱᱫᱟ ᱵᱟᱝ ᱟᱵᱚ ᱫᱟᱨᱟᱭ ᱠᱟᱱᱟ᱾ ᱚᱱᱟ ᱠᱚ ᱢᱮᱛᱟᱜ ᱠᱟᱱᱟ ᱥᱟᱞᱠᱷᱟᱱ ᱢᱩᱨᱢᱩ ᱟᱨ ᱥᱮᱸᱜᱮᱞ ᱚᱵᱷᱤᱡᱟᱱ ᱵᱤᱯᱚᱫ 100 ᱥᱟᱞ ᱠᱮᱫᱟᱭ᱾ ᱥᱟᱞᱠᱷᱟᱱ ᱢᱩᱨᱢᱩ ᱫᱚ 100 ᱥᱟᱞ ᱢᱟᱲᱟᱝ ᱨᱮᱱᱟᱜ ᱧᱮᱞ ᱧᱟᱢ ᱮᱫᱟ, ᱪᱮᱫ ᱪᱤᱠᱟᱹᱜᱼᱟ, ᱪᱮᱫ ᱪᱤᱠᱟᱹ ᱞᱟᱹᱠᱛᱤᱜ ᱠᱟᱱᱟ, ᱪᱮᱫ ᱪᱤᱠᱟᱹ ᱟᱵᱚ ᱞᱟᱹᱠᱛᱤᱜ ᱠᱟᱱᱟ, ᱚᱱᱟᱜᱮ ᱟᱵᱚ ᱠᱚ ᱛᱟᱞᱟᱨᱮ ᱞᱟᱹᱭ ᱵᱚᱱ ᱠᱟᱱᱟ᱾ ᱟᱨ ᱩᱱᱠᱩ ᱫᱚ 100 ᱥᱟᱞ ᱠᱚ ᱛᱟᱭᱱᱚᱢᱟ, ᱚᱱᱟ ᱞᱟᱹᱜᱤᱫ ᱛᱮ ᱞᱟᱦᱟ ᱨᱮᱱᱟᱜ ᱰᱟᱦᱟᱨ ᱫᱚ ᱚᱱᱟᱛᱮ ᱥᱟᱞᱠᱷᱟᱱ ᱢᱩᱨᱢᱩ ᱦᱚᱸ ᱵᱟᱠᱚ ᱧᱮᱞ ᱴᱷᱤᱠ ᱫᱟᱲᱮᱭᱟᱜᱼᱟ᱾ ᱵᱩᱡᱷᱟᱹᱣ ᱠᱮᱫᱟ ᱯᱮ? ᱡᱟᱦᱟᱸ ᱛᱤᱱᱟᱹᱜ ᱠᱟᱹᱱᱩᱱ ᱯᱟᱥᱚᱜᱼᱟ, ᱦᱟᱥᱟ ᱨᱮᱱᱟᱜ ᱠᱟᱹᱱᱩᱱ ᱮᱢ ᱢᱮᱱ, A to Z, ᱡᱟᱱᱟᱢᱚᱜ ᱠᱷᱚᱱ ᱜᱩᱡᱩᱜ ᱫᱷᱟᱹᱵᱤᱡ, ᱡᱟᱦᱟᱸ ᱛᱤᱱᱟᱹᱜ ᱵᱤᱞ ᱵᱟᱡᱮᱴ ᱠᱚ ᱯᱟᱥᱚᱜᱼᱟ, ᱡᱚᱛᱚ ᱜᱮ ᱦᱩᱭᱩᱜ ᱠᱟᱱᱟ ᱞᱳᱠᱥᱚᱵᱷᱟ ᱟᱨ ᱯᱟᱨᱞᱟᱢᱮᱱᱴ᱾ ᱛᱚ ᱞᱳᱠᱥᱚᱵᱷᱟ ᱟᱨ ᱯᱟᱨᱞᱟᱢᱮᱱᱴ ᱫᱚ ᱚᱠᱚᱭ ᱪᱟᱞᱟᱜ ᱠᱟᱱᱟ? ᱞᱟᱹᱭ ᱯᱮ᱾ ᱚᱠᱚᱭ ᱪᱟᱞᱟᱜ ᱠᱟᱱᱟ? ᱮᱢᱯᱤ ᱠᱚ ᱪᱟᱞᱟᱜ ᱠᱟᱱᱟ ᱥᱮ ᱪᱮᱫ ᱞᱮᱠᱟ? ᱛᱚ ᱮᱢᱯᱤ ᱫᱚ ᱪᱮᱫ ᱞᱮᱠᱟ ᱠᱚ ᱪᱟᱞᱟᱜᱼᱟ? ᱟᱡ ᱛᱮᱜᱮ ᱠᱚ ᱫᱚᱱ ᱠᱚ ᱠᱟᱱᱟ, ᱦᱟᱸᱰᱮ ᱠᱚ ᱫᱩᱲᱩᱵ ᱠᱟᱱᱟ᱾ ᱟᱥᱯᱟᱥ ᱜᱮ ᱵᱟᱢ ᱪᱟᱞᱟᱣ ᱫᱟᱲᱮᱭᱟᱜᱼᱟ, ᱫᱷᱟᱠᱟ ᱛᱩᱞ ᱜᱚᱫ ᱠᱟᱢᱟᱭ ᱟᱢ᱾ ᱪᱮᱫ ᱮᱢ ᱢᱚᱱᱮᱭᱮᱫᱟ? ᱟᱢᱟᱜ ᱤᱧᱟᱹᱜ ᱵᱷᱳᱴ ᱮᱢ ᱠᱟᱛᱮ ᱮᱢᱯᱤ ᱞᱟᱝ ᱵᱮᱱᱟᱣ ᱤᱫᱤ ᱠᱟᱱᱟ, ᱩᱱᱤ ᱜᱮᱭ ᱪᱟᱞᱟᱜ ᱠᱟᱱᱟ᱾ ᱟᱢᱟᱜ ᱤᱧᱟᱹᱜ ᱵᱷᱳᱴ ᱮᱢ ᱠᱟᱛᱮ ᱡᱟᱦᱟᱸ ᱡᱤᱛᱟᱹᱣ ᱤᱫᱤ ᱠᱟᱱᱟ, ᱩᱱᱤ ᱜᱮ ᱮᱢᱮᱞᱮ ᱠᱟᱱᱟ, ᱩᱱᱤ ᱜᱮ ᱢᱚᱱᱛᱨᱤ ᱠᱟᱱᱟ, ᱢᱩᱠᱷᱭᱚᱢᱚᱱᱛᱨᱤ ᱫᱚᱭ ᱵᱮᱱᱟᱜ ᱠᱟᱱᱟ, ᱩᱱᱤ ᱜᱮ ᱥᱚᱨᱯᱚᱧᱪ ᱯᱨᱚᱫᱷᱟᱱᱮ ᱵᱮᱱᱟᱜ ᱠᱟᱱᱟ, ᱡᱮᱞᱟ ᱯᱚᱨᱤᱥᱚᱫᱮ ᱵᱮᱱᱟᱜ ᱠᱟᱱᱟ, ᱢᱩᱠᱷᱤᱭᱟᱹᱭ ᱵᱮᱱᱟᱜ ᱠᱟᱱᱟ᱾ ᱟᱨ ᱚᱱᱟ ᱡᱟᱭᱜᱟ ᱨᱮᱜᱮ ᱥᱟᱱᱟᱢᱟᱜ ᱞᱮᱠᱟᱱ ᱵᱤᱞ ᱵᱟᱡᱮᱴ ᱯᱟᱥᱚᱜ ᱠᱟᱱᱟ᱾ ᱡᱩᱫᱤ ᱤᱪᱪᱷᱟᱭᱟ ᱡᱷᱟᱲᱠᱷᱚᱸᱰ ᱫᱤᱥᱚᱢ ᱨᱮᱱ ᱦᱚᱲ ᱡᱚᱛᱚ ᱞᱟᱜᱟ ᱪᱟᱵᱟ ᱠᱚ ᱦᱩᱭᱩᱜᱼᱟ, ᱚᱸᱰᱮ ᱡᱩᱫᱤ ᱵᱤᱞ ᱠᱚ ᱯᱟᱥᱟ, ᱮᱱᱠᱷᱟᱱ ᱠᱮᱱᱫᱨᱚ ᱪᱮᱫ ᱠᱚ ᱢᱮᱛᱟᱜ ᱠᱟᱱᱟ, ᱨᱟᱥᱴᱨᱚᱯᱚᱛᱤ ᱥᱟᱥᱚᱱ ᱡᱟᱹᱨᱤᱜᱼᱟ ᱟᱨ ᱯᱷᱳᱨᱥ ᱠᱚ ᱯᱷᱮᱰᱚᱜᱼᱟ, ᱡᱚᱛᱚ ᱠᱚ ᱫᱷᱟᱲᱟ ᱫᱷᱟᱲᱟ ᱠᱚ ᱞᱟᱜᱟ ᱪᱟᱵᱟᱜᱼᱟ᱾ ᱪᱮᱫ ᱮᱢ ᱢᱚᱱᱮᱭᱟ? ᱮᱲᱮ ᱮᱲᱮ ᱢᱚᱱᱮᱭᱮᱫᱟ, ᱱᱚᱱ ᱯᱚᱞᱤᱴᱤᱠᱮᱞ᱾ ᱚᱱᱟ ᱛᱮᱜᱮ ᱵᱷᱳᱴ ᱨᱮᱱᱟᱜ ᱚᱫᱷᱤᱠᱟᱨ ᱠᱚ ᱮᱢ ᱠᱟᱜ ᱢᱮᱭᱟ, ᱯᱟᱣᱟᱨ ᱮ ᱮᱢ ᱠᱟᱜ ᱢᱮᱭᱟ᱾ ᱚᱱᱟ ᱯᱟᱣᱟᱨ ᱚᱱᱟ ᱞᱟᱹᱜᱤᱫ ᱛᱮ ᱟᱢᱮ ᱮᱢ ᱠᱟᱜ ᱢᱮᱭᱟ, ᱚᱱᱟ ᱞᱟᱹᱜᱤᱫ ᱛᱮ ᱱᱚᱣᱟ ᱯᱟᱣᱟᱨ ᱡᱟᱛᱮ ᱯᱟᱛᱮ ᱟᱞᱚᱢ ᱤᱥᱛᱮᱢᱟᱞ ᱢᱟ, ᱡᱟᱦᱟᱸ ᱢᱚᱱ ᱡᱟᱭᱜᱟ ᱨᱮ ᱱᱚᱣᱟ ᱯᱟᱣᱟᱨ ᱟᱞᱚᱢ ᱤᱥᱛᱮᱢᱟᱞ ᱢᱟ, ᱚᱱᱟ ᱞᱟᱹᱜᱤᱫ ᱯᱟᱣᱟᱨ, ᱵᱷᱳᱴᱟᱨ ᱚᱫᱷᱤᱠᱟᱨ ᱯᱟᱣᱟᱨ ᱟᱢᱮ ᱮᱢ ᱠᱟᱜ ᱢᱮᱭᱟ᱾ ᱢᱤᱫᱴᱮᱡ ᱵᱷᱳᱴ ᱥᱚᱢᱟᱱ ᱦᱩᱭᱩᱜ ᱠᱟᱱᱟ ᱠᱚᱭᱮᱠ ᱦᱟᱡᱟᱨ ᱦᱚᱲᱟᱜ ᱡᱤᱵᱚᱱ ᱡᱟᱯᱚᱱ, ᱟᱢᱟᱜ ᱯᱚᱨᱤᱵᱟᱨ, ᱱᱚᱠᱨᱤ ᱪᱟᱹᱠᱨᱤ, ᱦᱟᱥᱟ ᱵᱷᱟᱥᱟ, ᱡᱚᱛᱚ ᱱᱚᱣᱟ ᱯᱟᱣᱟᱨ ᱨᱮ ᱢᱮᱱᱟᱜᱼᱟ᱾ ᱱᱚᱣᱟ ᱯᱟᱣᱟᱨ ᱡᱩᱫᱤ ᱟᱵᱚᱨᱮᱱ ᱦᱚᱲ ᱠᱚ ᱵᱩᱡᱽ ᱫᱟᱲᱮᱭᱟᱜᱼᱟ, ᱮᱱᱠᱷᱟᱱ ᱜᱟᱯᱟ ᱢᱮᱭᱟᱝ ᱟᱢ ᱦᱚᱸ ᱵᱟᱰᱟᱭ᱾ ᱵᱩᱡᱷᱟᱹᱣ ᱠᱮᱫᱟ ᱯᱮ? ᱛᱚ ᱚᱱᱟ ᱞᱮᱠᱟᱛᱮ ᱵᱟᱰᱟᱭ ᱠᱟᱜ ᱯᱮ, ᱮᱴᱟᱜ ᱡᱟᱦᱟᱸᱭ ᱪᱷᱟᱹᱛᱤᱠ ᱡᱟᱹᱛᱤ ᱠᱟᱱᱟ ᱠᱚ, ᱱᱩᱠᱩ ᱫᱚᱠᱚ ᱢᱮᱱᱟ ᱵᱷᱳᱴ ᱢᱟᱫᱽᱫᱷᱚᱢ ᱛᱮᱜᱮ ᱟᱞᱮ ᱞᱮ ᱞᱟᱦᱟᱜ ᱢᱟ᱾ ᱵᱟᱝᱜᱟᱞ ᱨᱮ ᱟᱣᱟᱡᱽ ᱨᱟᱠᱟᱵ ᱟᱠᱟᱱᱟ, ᱢᱩᱥᱞᱟᱹ ᱠᱚ ᱵᱟᱰᱟᱭ ᱯᱮ, ᱢᱩᱥᱞᱟᱹ ᱠᱚ ᱢᱮᱱᱫᱟ ᱟᱞᱮ 84 ᱥᱤᱴ ᱡᱚᱛᱚ ᱤᱭᱟᱹ ᱮᱢᱟ ᱞᱮ᱾ 19ᱴᱤ ᱢᱟ ᱢᱮᱱᱟᱜ ᱞᱮᱜᱮᱭᱟ᱾ ᱢᱚᱢᱚᱛᱟ ᱵᱮᱱᱟᱨᱡᱤ 84 ᱥᱤᱴ ᱟᱞᱮ ᱢᱩᱥᱞᱤᱢ ᱮ ᱮᱢᱟ ᱞᱮ ᱢᱟ ᱥᱤᱴ, ᱩᱭᱦᱟᱹᱨ ᱯᱮ᱾ ᱚᱱᱟ 84 ᱡᱚᱱ ᱮᱢᱮᱞᱮ ᱞᱮ ᱵᱮᱱᱟᱜ ᱢᱟ᱾ ᱟᱨ 84 ᱡᱚᱱ ᱡᱟᱦᱟᱸ ᱴᱤᱢ ᱠᱷᱚᱱ ᱠᱚ ᱮᱢᱟ ᱞᱮ, ᱩᱱᱠᱩ ᱜᱮᱞᱮ ᱵᱷᱳᱴ᱾ ᱚᱠᱚᱭ ᱢᱮᱱᱫᱟ? ᱚᱱᱟ ᱫᱚ ᱵᱤᱨᱵᱷᱩᱢ, ᱢᱩᱨᱥᱤᱫᱟᱵᱟᱫᱽ ᱨᱮᱱ ᱥᱟᱝᱥᱚᱫ ᱠᱟᱱᱟᱭ᱾ ᱟᱨ ᱪᱤᱞᱤ ᱛᱟᱭ ᱧᱩᱛᱩᱢ? ᱧᱩᱛᱩᱢ ᱦᱤᱲᱤᱧ ᱠᱟᱫᱟ᱾ ᱧᱩᱛᱩᱢ ᱥᱳᱥᱟᱞ ᱢᱤᱰᱤᱭᱟ ᱯᱟᱸᱡᱟ ᱵᱟᱭ ᱜᱟᱱᱚᱜᱼᱟ᱾ ᱯᱩᱨᱟᱹ ᱵᱷᱟᱨᱚᱛ ᱧᱩᱛᱩᱢ ᱦᱤᱲᱤᱧ ᱠᱮᱫ ᱛᱟᱭᱟ᱾ ᱩᱱᱤ ᱢᱮᱱᱫᱟ, 84 ᱥᱤᱴ ᱮᱢᱟ ᱞᱮᱯᱮ᱾ ᱦᱮᱸ, ᱟᱨ ᱢᱚᱢᱚᱛᱟ ᱵᱮᱱᱟᱨᱡᱤ ᱡᱩᱫᱤ ᱵᱟᱭ ᱮᱢᱟ ᱞᱮᱭᱟ, ᱠᱳᱭ ᱵᱟᱛ ᱵᱟᱝ ᱠᱟᱱᱟ, ᱠᱚᱝᱜᱨᱮᱥ ᱴᱷᱮᱱ ᱠᱚ ᱞᱟᱜᱟᱜᱼᱟ᱾ ᱟᱨ ᱟᱵᱚᱨᱮᱱ ᱦᱚᱲ ᱥᱟᱱᱛᱟᱲ, ᱞᱩᱰᱩ, ᱞᱩᱰᱩ, ᱱᱩᱠᱩ ᱫᱚᱠᱚ ᱜᱟᱞᱢᱟᱨᱟᱜ ᱠᱟᱱᱟ, ᱟᱵᱚ ᱫᱚ ᱵᱟᱵᱚᱱ ᱧᱟᱢ ᱮᱫᱟ᱾ ᱛᱟᱨ ᱢᱟᱱᱮ ᱪᱮᱫ? ᱜᱚᱡᱚᱜ᱾ ᱥᱟᱞᱠᱷᱟᱱ ᱢᱩᱨᱢᱩ ᱡᱮ ᱡᱟᱹᱛᱤ ᱥᱚᱢᱟᱡᱽ ᱥᱟᱶᱛᱟ ᱥᱟᱱᱟᱢᱟᱜ ᱵᱟᱧᱪᱟᱣ ᱞᱟᱹᱜᱤᱫ ᱠᱟᱹᱢᱤ ᱠᱟᱱᱟ, ᱟᱠᱚ ᱞᱩᱰᱩ ᱪᱩᱫᱟ ᱦᱚᱲ ᱫᱚ ᱩᱱᱤ ᱜᱚᱜᱚᱭ ᱚᱱᱟ ᱠᱚ ᱠᱟᱹᱢᱤ᱾ ᱟᱨ ᱟᱵᱚ ᱦᱚᱸ ᱯᱷᱳᱨᱥ ᱞᱮᱠᱟ ᱵᱚᱱ ᱛᱤᱸᱜᱩ ᱟᱠᱟᱱᱟ, ᱪᱤᱞᱤ ᱠᱚ ᱢᱮᱛᱟᱜ ᱠᱟᱱᱟ, ᱜᱟᱨᱰ ᱞᱮᱠᱟ ᱵᱚᱱ ᱛᱤᱸᱜᱩ ᱟᱠᱟᱱᱟ, ᱛᱟᱺᱜᱤ ᱦᱟᱹᱯᱩ ᱟᱠᱟᱱᱟ᱾ ᱮᱭᱟ ᱯᱟᱠᱤᱥᱛᱟᱱ ᱵᱚᱰᱟᱨ ᱨᱮᱢ ᱪᱟᱞᱟᱣ ᱠᱟᱱᱟ, ᱴᱨᱮᱱᱤᱝ ᱠᱟᱛᱮ ᱵᱚᱢ ᱯᱤᱥᱛᱚᱞ ᱥᱟᱱᱟᱢᱟᱜ ᱠᱚ ᱮᱢ ᱠᱟᱜ ᱢᱮᱭᱟ, ᱟᱫᱚ ᱦᱟᱱᱛᱮ ᱠᱷᱚᱱ ᱫᱷᱟᱠ ᱫᱷᱟᱠ ᱠᱚ ᱜᱩᱞᱤ ᱢᱮᱭᱟ, ᱵᱟᱝᱟ, ᱟᱡ ᱛᱮᱜᱮ ᱦᱟᱸᱜ ᱵᱟᱧᱪᱟᱜᱼᱟ᱾ ᱵᱤᱱᱟᱹ ᱵᱷᱟᱭᱟ ᱛᱮᱜᱮ ᱦᱟᱸᱜ ᱠᱚ ᱜᱚᱡ ᱪᱟᱵᱟᱜᱼᱟ᱾ ᱩᱱᱠᱩ ᱫᱚ ᱜᱚᱡ ᱪᱟᱵᱟ ᱠᱚ᱾ ᱦᱮᱸ? ᱟᱫᱚ ᱩᱱᱠᱩ ᱦᱚᱲ ᱫᱚᱠᱚ ᱢᱮᱱᱫᱟ, "ᱵᱟᱝ, ᱟᱵᱚ ᱫᱚ ᱵᱟᱵᱚᱱ ᱧᱟᱢ ᱠᱟᱱᱟ, ᱵᱟᱵᱚᱱ ᱧᱟᱢ ᱠᱟᱱᱟ᱾" ᱴᱷᱤᱠ ᱜᱮᱭᱟ? ᱟᱨ ᱩᱱᱠᱩ ᱫᱚ ᱫᱷᱟᱲᱟ ᱫᱷᱟᱲ, ᱫᱷᱟᱲᱟ ᱫᱷᱟᱲ ᱠᱚ ᱯᱟᱸᱡᱟᱭᱟ᱾ ᱮᱭ ᱠᱟᱨᱚᱱᱮ ᱯᱤᱞᱪᱩ ᱥᱤᱫᱷᱟᱹ ᱠᱚ ᱵᱚᱱ ᱤᱛᱠᱤᱨ ᱛᱟᱢᱟ᱾ ᱪᱮᱫ ᱮᱢ ᱢᱚᱱᱮᱭᱮᱫᱟ? ᱥᱮ ᱪᱮᱫ ᱞᱮᱠᱟ? ᱜᱚᱡ ᱠᱟᱛᱮ ᱠᱚ ᱤᱛᱠᱤᱨ ᱛᱟᱢᱟ᱾ ᱛᱟᱢᱟᱥᱟ ᱠᱟᱱᱟ᱾ ᱚᱱᱟ ᱞᱟᱹᱜᱤᱫ ᱛᱮ ᱫᱤᱠᱩ ᱵᱟᱞᱟ ᱫᱚ, ᱫᱤᱠᱩ ᱫᱚ ᱨᱟᱡᱽᱱᱤᱛᱤ ᱨᱮᱦᱚᱸᱭ ᱟᱨ ᱡᱤᱛᱠᱟᱹᱨ ᱠᱟᱛᱮ ᱪᱟᱞᱟᱜ ᱠᱟᱱᱟ, ᱥᱚᱢᱟᱡᱽ ᱦᱚᱵᱚᱨ ᱠᱟᱛᱮ ᱪᱟᱞᱟᱜ, ᱟᱭᱟᱜ ᱮᱡᱮᱱᱰᱟ ᱦᱚᱵᱚᱨ ᱠᱟᱛᱮ ᱪᱟᱞᱟᱜ, ᱟᱨ ᱚᱱᱟᱜᱮ ᱩᱱᱤ ᱫᱚᱭ ᱞᱟᱹᱭᱟ᱾ ᱟᱨ ᱟᱵᱚᱨᱮᱱ ᱫᱚ ᱪᱮᱫ? ᱡᱮᱵᱮᱢ ᱠᱷᱚᱱ ᱡᱤᱛᱟᱹᱣ ᱟᱠᱟᱱ ᱠᱷᱟᱱ ᱟᱜᱼᱥᱟᱨ ᱦᱚᱵᱚᱨ ᱠᱟᱛᱮ ᱪᱟᱞᱟᱣ, ᱫᱩᱲᱩᱵ ᱟᱠᱟᱱᱟ᱾ ᱥᱚᱢᱟᱡᱽ ᱟᱨ ᱡᱟᱹᱛᱤ ᱫᱷᱚᱨᱚᱢ, ᱡᱟᱦᱟᱸ ᱛᱤᱱᱟᱹᱜ ᱟᱹᱫᱤᱵᱟᱹᱥᱤ ᱦᱟᱥᱟ ᱢᱮᱥᱟ ᱜᱚᱡ ᱪᱟᱵᱟ ᱠᱚᱠᱚ, ᱤᱧ ᱫᱚ ᱚᱱᱟ ᱟᱜᱼᱥᱟᱨ ᱜᱤᱧ ᱵᱟᱧᱪᱟᱣᱟ᱾ ᱵᱟᱰᱟᱭ ᱠᱟᱜ ᱯᱮ, ᱨᱟᱡᱽᱱᱤᱛᱤ ᱟᱨ ᱯᱚᱞᱤᱴᱤᱠᱥ ᱯᱟᱨᱴᱤ ᱫᱚ ᱛᱮᱦᱮᱧ ᱢᱮᱱᱟᱜᱼᱟ, ᱫᱷᱤᱱᱟᱹᱝ ᱵᱟᱹᱱᱩᱜᱼᱟ᱾ ᱛᱮᱦᱮᱧ ᱢᱮᱱᱟᱜᱼᱟ, ᱫᱷᱤᱱᱟᱹᱝ ᱵᱟᱹᱱᱩᱜᱼᱟ᱾ ᱛᱮᱦᱮᱧ ᱯᱟᱣᱟᱨ ᱨᱮ ᱢᱮᱱᱟᱭᱟ, ᱜᱟᱯᱟ ᱵᱟᱝ ᱦᱚᱸᱭ ᱛᱟᱦᱮᱸ ᱫᱟᱲᱮᱭᱟᱜᱼᱟ᱾ ᱢᱮᱱᱠᱷᱟᱱ ᱡᱟᱹᱛᱤ, ᱥᱟᱶᱛᱟ, ᱥᱚᱢᱟᱡᱽ, ᱫᱷᱚᱨᱚᱢ, ᱵᱷᱟᱥᱟ ᱵᱷᱟᱥᱟ, ᱱᱚᱣᱟ ᱫᱚ ᱡᱟᱭᱡᱩᱜᱽ ᱛᱟᱦᱮᱱᱟ᱾ ᱱᱚᱣᱟ ᱫᱚ ᱡᱟᱭᱡᱩᱜᱽ ᱛᱟᱦᱮᱱᱟ᱾ ᱛᱟᱦᱞᱮ ᱟᱢ ᱚᱠᱟᱴᱟᱜ ᱠᱟᱹᱢᱤ ᱞᱟᱹᱠᱛᱤ ᱠᱟᱱᱟ? ᱚᱠᱚᱭᱴᱟᱜ ᱡᱟᱭᱡᱩᱜᱽ ᱛᱟᱦᱮᱱᱟ, ᱟᱢᱨᱮᱱ ᱜᱤᱫᱟᱹᱨ ᱯᱤᱫᱟᱹᱨ ᱦᱚᱲ ᱠᱟᱱᱟ ᱚᱱᱟ ᱜᱮ᱾ ᱛᱚ ᱟᱵᱚᱨᱮᱱ ᱱᱩᱠᱩ ᱡᱟᱦᱟᱸ ᱛᱤᱱᱟᱹᱜ ᱯᱚᱞᱤᱴᱤᱠᱮᱞ ᱡᱟᱦᱟᱸ ᱡᱟᱦᱟᱸ ᱴᱤᱢ ᱠᱷᱚᱱ ᱠᱚ ᱪᱟᱞᱟᱣ ᱟᱠᱟᱱ, ᱱᱩᱠᱩ ᱫᱚ ᱱᱚᱣᱟ ᱦᱚᱵᱚᱨ, ᱱᱚᱣᱟ ᱥᱟᱢᱟᱝ ᱠᱟᱛᱮ ᱫᱚ ᱵᱟᱠᱚ ᱨᱟᱡᱽᱱᱤᱛᱤ ᱠᱟᱱᱟ᱾ ᱱᱩᱠᱩ ᱫᱚ ᱡᱤᱛᱠᱟᱹᱨ ᱟᱠᱟᱱ ᱱᱤᱛᱚᱜ ᱯᱟᱨᱴᱤ ᱵᱟᱧᱪᱟᱣ ᱞᱟᱹᱜᱤᱫ᱾ ᱫᱤᱠᱩ ᱱᱮᱛᱟ ᱟᱨ ᱟᱹᱫᱤᱵᱟᱹᱥᱤ ᱱᱮᱛᱟ ᱨᱮᱱᱟᱜ ᱯᱟᱨᱛᱷᱚᱠᱠᱚ ᱫᱚ ᱱᱚᱣᱟ᱾ ᱵᱩᱡᱷᱟᱹᱣ ᱠᱮᱫᱟ ᱯᱮ? ᱟᱨ ᱥᱟᱢᱟᱡᱤᱠ ᱥᱚᱝᱜᱚᱴᱷᱚᱱ, ᱱᱩᱠᱩ ᱫᱚ ᱩᱱᱠᱩ ᱠᱚᱣᱟᱜ ᱴᱟᱠᱟ ᱯᱩᱭᱥᱟᱹ ᱦᱟᱛᱟᱣ ᱠᱚᱣᱟ, ᱫᱟᱞᱟᱞᱤ ᱠᱚ ᱢᱟᱨᱟᱣᱟ, ᱟᱨ ᱟᱵᱚ ᱴᱷᱮᱱ ᱦᱮᱡ ᱠᱟᱛᱮ ᱠᱚ ᱞᱟᱹᱭᱟ ᱱᱚᱱ ᱯᱚᱞᱤᱴᱤᱠᱟᱞ ᱵᱟᱝ᱾ ᱴᱷᱤᱠ ᱥᱮ ᱵᱟᱝ? ᱛᱟᱨ ᱢᱟᱱᱮ ᱫᱚ ᱪᱮᱫ? ᱱᱩᱠᱩ ᱫᱚ ᱯᱩᱨᱟᱹ ᱟᱹᱫᱤᱵᱟᱹᱥᱤ ᱥᱚᱢᱟᱡᱽ ᱜᱚᱜᱚᱡ ᱨᱮᱱᱟᱜ ᱠᱚ ᱠᱟᱹᱢᱤ ᱠᱟᱱᱟ᱾ ᱟᱵᱚ ᱟᱹᱫᱤᱵᱟᱹᱥᱤ ᱥᱮᱸᱜᱮᱞ ᱞᱟᱹᱜᱤᱫ ᱟᱨ ᱥᱟᱞᱠᱷᱟᱱ ᱢᱩᱨᱢᱩ ᱟᱵᱚ ᱫᱚ ᱥᱚᱢᱟᱡᱽ ᱵᱟᱧᱪᱟᱣ ᱨᱮᱱᱟᱜ, ᱥᱚᱢᱟᱡᱽ ᱵᱟᱧᱪᱟᱣ ᱞᱟᱹᱜᱤᱫ ᱫᱚ ᱠᱚᱢ ᱦᱚᱲ ᱠᱚ ᱧᱟᱢᱚᱜ ᱠᱟᱱᱟ, ᱴᱷᱤᱠ ᱠᱟᱛᱷᱟ᱾ ᱥᱚᱢᱟᱡᱽ ᱜᱚᱜᱚᱡ ᱞᱟᱹᱜᱤᱫ ᱫᱚ ᱥᱟᱸᱜᱮ ᱦᱚᱲ ᱠᱚ ᱧᱟᱢᱚᱜ ᱠᱟᱱᱟ᱾ ᱛᱚ ᱚᱱᱟ ᱞᱟᱹᱜᱤᱫ ᱛᱮ ᱟᱵᱚ ᱥᱚᱢᱟᱡᱽ ᱵᱟᱧᱪᱟᱣ ᱞᱟᱹᱜᱤᱫ ᱡᱟᱦᱟᱸ ᱛᱤᱱᱟᱹᱜ ᱡᱩᱢᱤᱫ ᱞᱮᱠᱟ ᱵᱚᱱ ᱥᱮᱴᱮᱨ ᱟᱠᱟᱱᱟ, ᱟᱵᱚ ᱵᱚᱱ ᱥᱮᱞᱮᱫ ᱟᱠᱟᱱᱟ, ᱦᱮᱡ ᱟᱠᱟᱱᱟ ᱵᱚᱱ᱾ ᱟᱵᱚ ᱵᱚᱱ ᱢᱚᱱᱮᱭᱟ ᱡᱮ ᱟᱯᱮ ᱡᱩᱫᱤ ᱯᱮ ᱛᱟᱲᱟᱢᱟ ᱵᱟᱝ, ᱛᱟᱲᱟᱢᱟ ᱵᱟᱝ, ᱛᱷᱚᱲᱟ ᱠᱟᱹᱡ ᱫᱤᱱ ᱯᱮ ᱯᱚᱨᱤᱥᱨᱚᱢᱟ ᱵᱟᱝ, ᱟᱯᱮ ᱢᱚᱱᱮ ᱩᱨᱤᱡ ᱠᱟᱛᱮ 3 ᱢᱟᱹᱦᱱᱟᱹ ᱜᱟᱱ, 3 ᱢᱟᱥ ᱜᱟᱱ ᱟᱯᱮ ᱯᱚᱨᱤᱥᱨᱚᱢ ᱯᱮ, ᱚᱱᱟ ᱨᱮᱱᱟᱜ ᱨᱮᱡᱟᱞᱴ ᱯᱮ ᱧᱟᱢᱟ᱾ 3 ᱢᱟᱥ ᱜᱟᱱ ᱯᱚᱨᱤᱥᱨᱚᱢ ᱯᱮ, ᱚᱱᱟ ᱨᱮᱱᱟᱜ ᱨᱮᱡᱟᱞᱴ ᱟᱯᱮ ᱯᱮ ᱧᱮᱞ ᱧᱟᱢᱟ ᱡᱮ ᱱᱮᱜᱮᱴᱤᱵᱷ ᱦᱤᱡᱩᱜ ᱠᱟᱱᱟ ᱥᱮ ᱯᱚᱡᱤᱴᱤᱵᱷ᱾ ᱛᱚ ᱟᱯᱮ ᱠᱚ ᱛᱟᱞᱟ ᱨᱮ ᱪᱮᱫ ᱚᱱᱟ ᱫᱩᱞᱟᱹᱲ ᱢᱟ ᱵᱟᱹᱱᱩᱜᱼᱟ ᱥᱮ? ᱚᱱᱟ ᱜᱮ ᱟᱵᱚ ᱫᱚ ᱵᱟᱹᱲᱛᱤ ᱵᱷᱟᱜᱽ ᱜᱮ ᱱᱮᱜᱮᱴᱤᱵᱷ, ᱱᱮᱜᱮᱴᱤᱵᱷ᱾ ᱟᱫᱚ ᱱᱚᱣᱟ ᱠᱟᱱᱟ ᱵᱤᱥᱚᱭ᱾ ᱛᱚ ᱟᱥᱚᱜ ᱠᱟᱹᱱᱟᱹᱧ ᱟᱯᱮ ᱠᱚ ᱛᱟᱞᱟᱨᱮ ᱤᱧᱟᱹᱜ ᱠᱟᱛᱷᱟ ᱟᱯᱮ ᱯᱮ ᱵᱩᱡᱽ ᱫᱟᱲᱮᱭᱟᱫᱟ᱾ ᱟᱨ ᱟᱵᱚ ᱪᱮᱫ ᱵᱚᱱ ᱠᱟᱹᱢᱤ ᱠᱟᱱᱟ ᱱᱤᱛᱚᱜ, ᱱᱚᱣᱟ ᱯᱮ ᱵᱩᱡᱽ ᱫᱟᱲᱮᱭᱟᱫᱟ᱾ ᱟᱨ ᱯᱟᱹᱨᱥᱤ ᱡᱤᱛᱠᱟᱹᱨ ᱨᱮᱱᱤᱡ ᱵᱚᱸᱜᱟ ᱥᱟᱞᱠᱷᱟᱱ ᱢᱩᱨᱢᱩ ᱱᱤᱛᱚᱜ ᱟᱵᱚ ᱠᱚ ᱛᱟᱞᱟᱨᱮ ᱯᱨᱚᱵᱞᱮᱢ ᱨᱮ ᱯᱟᱲᱟᱣ ᱟᱠᱟᱱᱟ᱾ ᱱᱤᱛᱚᱜ ᱫᱚ ᱟᱵᱚ ᱜᱮ ᱥᱟᱞᱠᱷᱟᱱ ᱢᱩᱨᱢᱩ ᱵᱮᱱᱟᱜ ᱦᱩᱭᱩᱜᱼᱟ᱾ ᱟᱨ ᱟᱛᱳ ᱴᱚᱞᱟ ᱫᱤᱥᱚᱢ ᱪᱟᱞᱟᱜ ᱦᱩᱭᱩᱜᱼᱟ᱾ ᱚᱱᱟ ᱞᱟᱹᱜᱤᱫ ᱛᱮ ᱟᱞᱚᱢ ᱠᱩᱞᱤᱭᱟ ᱡᱮ ᱱᱤᱪᱟᱹᱨ ᱞᱟᱛᱟᱨ ᱥᱚᱢᱟᱡᱽ ᱤᱧ ᱪᱮᱫ ᱮ ᱜᱚᱲᱚᱣᱟᱹᱧ ᱠᱟᱱᱟ᱾ ᱵᱚᱨᱚᱝ ᱪᱚ ᱟᱢ ᱟᱢᱛᱮ ᱟᱢ ᱠᱩᱞᱤ ᱢᱮ ᱡᱮ ᱱᱤᱪᱟᱹᱨ ᱞᱟᱛᱟᱨ ᱥᱚᱢᱟᱡᱽ ᱟᱢ ᱪᱮᱫ ᱮ ᱜᱚᱲᱚᱣᱟᱹᱧ ᱠᱟᱱᱟ᱾ ᱥᱚᱢᱟᱡᱽ ᱫᱚ ᱤᱧ ᱢᱚᱛᱚ ᱦᱚᱸ ᱵᱟᱝ ᱠᱟᱱᱟ, ᱥᱮ ᱤᱧ ᱢᱚᱛᱚ? ᱟᱵᱚ ᱡᱚᱛᱚ ᱦᱚᱲᱟᱜ, ᱡᱚᱛᱚ ᱦᱚᱲᱟᱜ ᱠᱟᱱ ᱠᱷᱟᱱ ᱫᱚ ᱥᱚᱢᱟᱡᱽ ᱵᱟᱧᱪᱟᱣ ᱨᱮᱱᱟᱜ ᱫᱟᱭᱤᱛᱛᱚ ᱛᱟᱵᱚ ᱡᱚᱛᱚ ᱦᱚᱲᱟᱜ᱾ ᱥᱚᱢᱟᱡᱽ ᱦᱚᱸ ᱟᱢ ᱤᱧ ᱞᱮᱠᱟᱱᱤᱡ ᱠᱟᱱᱟᱭ, ᱩᱱᱤ ᱦᱚᱸ ᱧᱮᱧᱮᱞ ᱠᱟᱱᱟᱭ᱾ ᱡᱮ ᱥᱟᱱᱛᱟᱲ ᱥᱚᱢᱟᱡᱽ ᱨᱮ ᱡᱚᱱᱢᱚ ᱠᱟᱛᱮ ᱠᱟᱱᱟ ᱪᱮᱫ ᱞᱟᱹᱜᱤᱫ, ᱚᱱᱟ ᱜᱮ ᱞᱟᱹᱭ᱾ ᱴᱷᱤᱠ ᱜᱮᱭᱟ? ᱟᱵᱚ ᱥᱚᱢᱟᱡᱽ ᱟᱵᱚ ᱴᱷᱮᱱ ᱟᱥᱟ ᱡᱮ ᱱᱩᱠᱩ ᱱᱩᱠᱩ ᱵᱟᱧᱪᱟᱣ᱾ ᱟᱵᱚ ᱥᱚᱢᱟᱡᱽ ᱟᱵᱚ ᱴᱷᱮᱱ ᱪᱟᱯᱟᱫ ᱠᱟᱛᱮ ᱡᱩᱫᱤ ᱟᱵᱚ ᱦᱚᱸ ᱵᱟᱵᱚᱱ ᱠᱟᱹᱢᱤᱭᱟ, ᱮᱱᱠᱷᱟᱱ ᱥᱚᱢᱟᱡᱽ ᱵᱟᱧᱪᱟᱣ ᱞᱟᱹᱜᱤᱫ ᱱᱚᱝᱠᱟ ᱫᱤᱥᱟᱹ ᱜᱮ ᱮᱢᱟ᱾ ᱚᱱᱟ ᱞᱟᱹᱜᱤᱫ ᱛᱮ ᱥᱟᱹᱨᱤ ᱠᱟᱛᱷᱟ ᱜᱮ ᱤᱧ ᱢᱚᱱᱮᱭᱮᱫᱟ ᱡᱮ ᱟᱵᱚ ᱵᱟᱵᱚᱱ ᱞᱟᱦᱟ ᱫᱟᱲᱮᱭᱟᱜᱼᱟ᱾ ᱪᱮᱫᱟᱜ ᱵᱟᱵᱚᱱ ᱞᱟᱦᱟ ᱫᱟᱲᱮᱭᱟᱜ ᱠᱟᱱᱟ? ᱟᱵᱚ ᱩᱲᱤᱥᱥᱟ ᱛᱮ ᱮᱢᱟ ᱵᱚᱱ᱾ ᱠᱟᱨᱚᱱ ᱥᱚᱢᱟᱡᱽ ᱨᱮ ᱡᱚᱢ ᱫᱟᱢ, ᱧᱩᱭ ᱫᱟᱢ, ᱫᱟᱬᱟᱱ ᱫᱟᱢ, ᱧᱮᱞ ᱠᱟᱛᱮ ᱥᱟᱱᱟᱢ ᱠᱤᱪᱷᱩ ᱵᱟᱯᱞᱟ ᱠᱟᱹᱢᱤ ᱠᱟᱱᱟ, ᱥᱚᱢᱟᱡᱽ ᱨᱮ ᱦᱤᱡᱩᱜ ᱤᱧ ᱟᱥᱚᱜᱼᱟ, ᱥᱚᱢᱟᱡᱽ ᱵᱟᱧᱪᱟᱣ ᱞᱟᱹᱜᱤᱫ ᱡᱩᱫᱤ ᱯᱮ ᱜᱚᱲᱚ ᱧᱟᱢ ᱠᱷᱟᱱ, ᱥᱚᱢᱟᱡᱽ ᱛᱤᱥ ᱦᱚᱸ ᱵᱟᱭ, ᱥᱚᱢᱟᱡᱽ ᱵᱟᱧᱪᱟᱣ ᱞᱟᱹᱜᱤᱫ ᱟᱢ ᱠᱟᱹᱢᱤ ᱢᱮ, ᱥᱚᱢᱟᱡᱽ ᱛᱤᱥ ᱦᱚᱸ ᱵᱟᱭ ᱟᱲᱟᱜ ᱜᱤᱰᱤ ᱢᱮᱭᱟ᱾ ᱡᱟᱦᱟᱸ ᱠᱷᱚᱱ ᱵᱟᱝ ᱡᱟᱦᱟᱸ ᱠᱷᱚᱱ ᱴᱷᱤᱠ ᱜᱮᱢ ᱪᱟᱞᱟᱜᱼᱟ, ᱴᱷᱤᱠ ᱜᱮᱢ ᱛᱟᱦᱮᱱᱟ᱾ ᱦᱳᱭ, ᱚᱱᱠᱟ ᱜᱮ ᱛᱚ᱾ ᱱᱚᱜᱼᱚᱭ ᱜᱚᱴᱟ ᱫᱤᱥᱚᱢ ᱤᱧ ᱫᱟᱬᱟᱱ, ᱥᱳᱥᱟᱞ ᱢᱤᱰᱤᱭᱟ ᱠᱚ ᱧᱮᱞᱮᱫ ᱠᱟᱱᱟ ᱠᱚ, ᱡᱟᱦᱟᱸ ᱴᱷᱮᱱ ᱠᱚ ᱧᱟᱯᱟᱢ ᱵᱟᱲᱟ ᱠᱟᱱᱟ ᱠᱚ, ᱚᱱᱠᱟᱧ ᱪᱟᱞᱟᱜ ᱠᱟᱱᱟ᱾ ᱛᱚ ᱴᱷᱤᱠ ᱜᱮᱭᱟ, ᱢᱟ ᱤᱧ ᱱᱚᱰᱮ ᱜᱮ ᱛᱷᱩᱠᱩᱢᱮᱫ ᱛᱟᱵᱚᱱᱟ᱾